ᱱᱚᱰᱮ ᱫᱚ ᱛᱟᱦᱞᱮ ST ᱦᱮᱨᱮᱞ ᱦᱚᱸᱭ ᱢᱮᱱᱫᱟ ᱠᱟᱛᱷᱟᱭ, ᱠᱟᱛᱷᱟᱭ ᱫᱚ ᱵᱟᱝ, ᱵᱷᱤᱰᱤᱭᱳᱧ ᱧᱮᱞ ᱠᱮᱫᱟ, ST ᱦᱮᱨᱮᱞ ᱦᱚᱸᱭ ᱢᱮᱱᱫᱟ᱾ ᱡᱩᱫᱤ ᱵᱚᱱ ᱧᱮᱞᱟ ᱠᱤ ᱱᱚᱣᱟ ᱠᱚᱢᱮᱱᱴ ᱫᱚ ᱛᱟᱦᱮᱸ ᱠᱟᱱᱟ ᱥᱩᱥᱢᱤᱛᱟ ᱦᱮᱢᱵᱨᱚᱢ, ᱡᱟᱦᱟᱸᱭ ᱫᱚ ᱮᱱᱛᱮᱫ ᱫᱤᱠᱩ ᱠᱩᱲᱤ ᱜᱤᱫᱽᱨᱟᱹ ᱢᱤᱫᱴᱟᱝ ᱥᱟᱱᱛᱟᱲ ᱥᱚᱢᱟᱡᱽ ᱨᱮ ᱵᱟᱯᱞᱟ ᱟᱠᱟᱱᱟᱭ, ᱵᱟᱯᱞᱟ ᱛᱮ ᱵᱟᱝ ᱢᱟᱱᱮ ᱦᱮᱡ ᱟᱠᱟᱱᱟ ᱟᱨᱠᱤ, ᱡᱟᱶᱟᱭ ᱟᱠᱟᱱᱟᱭ ᱢᱤᱫᱴᱤᱡ ᱥᱟᱱᱛᱟᱲ ᱠᱚᱲᱟ ᱴᱷᱮᱱ᱾ ᱦᱮᱸ, ᱡᱤᱭᱟ ᱦᱮᱢᱵᱨᱚᱢ ᱴᱷᱮᱱ ᱤᱧᱟᱹᱜ ᱱᱤᱭᱟᱹ ᱜᱮ ᱢᱮᱱ ᱠᱤ ᱥᱩᱥᱢᱤᱛᱟ ᱦᱮᱢᱵᱨᱚᱢ ᱫᱚ ᱟᱡ ᱥᱚᱝᱥᱟᱨ ᱠᱟᱛᱮ ᱥᱮ ᱟᱡ ᱵᱟᱯᱞᱟ ᱠᱟᱛᱮ, ᱟᱹᱠᱤᱱ ᱢᱮᱨᱮᱡᱽ ᱠᱟᱛᱮ ᱠᱚᱭᱮᱠ 7-8 ᱵᱚᱪᱷᱚᱨ ᱠᱤᱱ ᱦᱩᱭᱱᱟ᱾ ᱦᱩᱭ ᱫᱟᱲᱮᱭᱟᱜᱼᱟ ᱩᱱᱤ ᱫᱤᱠᱩ ᱠᱩᱲᱤ ᱠᱟᱱᱟᱭ, ᱥᱟᱱᱛᱟᱲ ᱚᱲᱟᱜ ᱨᱮ ᱦᱮᱡ ᱠᱟᱱᱟ, ᱟᱹᱠᱤᱱ ᱢᱚᱸᱡᱽ ᱛᱮᱠᱤᱱ ᱥᱚᱝᱥᱟᱨ ᱮᱫᱟ, ᱟᱹᱠᱤᱱ ᱠᱳᱱᱳ ᱚᱥᱩᱵᱤᱫᱷᱟ ᱵᱟᱹᱠᱤᱱ ᱵᱩᱡᱷᱟᱹᱣ ᱮᱫᱟ, ᱟᱢᱟᱜ ᱫᱚ ᱛᱟᱛᱮ ᱪᱮᱫ ᱯᱷᱟᱴᱟᱜ ᱠᱟᱱᱟ? ᱟᱨᱮ ᱵᱷᱟᱭ, ᱡᱩᱫᱤ ᱟᱢᱟᱜ ᱚᱱᱠᱟ ᱜᱮ ᱯᱟᱨᱥᱚᱱᱟᱞ ᱨᱟᱹᱜᱤ ᱟᱹᱲᱤᱥ ᱢᱮᱱᱟᱜ ᱛᱟᱢᱟ, ᱛᱚᱵᱮ 7-8 ᱵᱚᱪᱷᱚᱨ ᱞᱟᱦᱟᱨᱮ ᱡᱚᱠᱷᱚᱱ ᱠᱤᱱ ᱵᱟᱯᱞᱟᱭᱮᱱᱟ, ᱩᱱ ᱥᱚᱢᱚᱭ ᱛᱚ ᱟᱢ ᱵᱤᱨᱳᱫ ᱫᱟᱲᱮᱭᱟᱜ ᱠᱮᱭᱟ ᱡᱮ ᱱᱩᱭ ᱫᱚ ᱟᱞᱚᱢ ᱟᱹᱜᱩᱭᱟ ᱢᱮᱱᱛᱮ, ᱱᱚᱝᱠᱟ ᱱᱚᱝᱠᱟ ᱵᱮᱯᱟᱨ ᱢᱮᱱᱛᱮ᱾ ᱱᱤᱛᱚᱜ ᱡᱚᱠᱷᱚᱱ ᱥᱚᱝᱥᱟᱨ ᱠᱟᱛᱮ 7-8 ᱵᱚᱪᱷᱚᱨ ᱠᱤᱱ ᱦᱩᱭᱱᱟ, ᱱᱤᱛᱚᱜ ᱟᱢ ᱚᱠᱟ ᱠᱷᱚᱱ ᱪᱮᱫ ᱯᱩᱴᱷᱩᱡ ᱩᱰᱩᱠ ᱠᱟᱱᱟ, ᱦᱟᱸᱰᱮ ᱟᱹᱠᱤᱱᱟᱜ ᱥᱚᱝᱥᱟᱨ ᱨᱮ ᱟᱜ ᱮᱢ ᱞᱟᱜᱟᱣ ᱮᱫᱟ, ᱢᱟᱱᱮ ᱚᱥᱟᱱᱛᱤᱢ ᱪᱟᱛᱟᱣ ᱮᱫᱟ᱾ ᱱᱚᱣᱟ ᱫᱚ ᱠᱟᱹᱴᱤᱡ ᱢᱚᱱᱮ ᱛᱮ ᱩᱭᱦᱟᱹᱨ ᱪᱤᱱᱛᱟᱹᱭ ᱢᱮ, ᱠᱷᱟᱨᱟᱯ ᱮᱢ ᱠᱟᱹᱢᱤᱭᱮᱫᱟ ᱛᱚ, ᱦᱚᱲᱟᱜ ᱥᱚᱝᱥᱟᱨ ᱨᱮ ᱥᱮᱸᱜᱮᱞ ᱮᱢ ᱞᱟᱜᱟᱣ ᱮᱫᱟ᱾ ᱤᱧ ᱱᱚᱰᱮ ᱦᱩᱰᱤᱧ ᱢᱟᱪᱷᱟ ᱠᱟᱛᱷᱟ ᱛᱮ ᱤᱧ ᱢᱤᱫᱴᱟᱝ ᱠᱟᱛᱷᱟ ᱜᱤᱧ ᱞᱟᱹᱭ ᱟᱢᱟ, ᱟᱨᱮ ᱟᱹᱠᱤᱱ ᱠᱤᱱ ᱥᱚᱝᱥᱟᱨ ᱮᱫᱟ, ᱟᱹᱠᱤᱱᱟᱜ ᱠᱳᱱᱳ ᱯᱨᱚᱵᱞᱮᱢ ᱵᱟᱹᱱᱩᱜᱼᱟ, ᱢᱟᱱᱮ ᱟᱢᱟᱜ ᱜᱮ ᱪᱤᱠᱟᱹᱛᱮ ᱯᱨᱚᱵᱞᱮᱢ ᱦᱩᱭᱩᱜ ᱠᱟᱱᱟ? ᱪᱤᱠᱟᱹᱛᱮ? ᱟᱡ ᱡᱟᱶᱟᱭ ᱫᱚ ᱥᱟᱱᱛᱟᱲ ᱠᱟᱱᱟ, ᱟᱡ ᱫᱚ ᱫᱤᱠᱩ ᱠᱩᱲᱤ ᱠᱟᱱᱟ, ᱱᱚᱣᱟ ᱨᱮᱫᱚ ᱟᱢᱤᱧ ᱥᱚᱢᱚᱨᱛᱷᱚᱱᱮᱫ ᱢᱮᱭᱟ, ᱱᱚᱣᱟ ᱨᱮᱫᱚ ᱤᱧ ᱮᱜᱽᱨᱤ ᱜᱮᱭᱟ᱾ ᱛᱚᱵᱮ ᱟᱢ ᱱᱚᱣᱟ ᱠᱟᱛᱷᱟ 7-8 ᱵᱚᱪᱷᱚᱨ ᱞᱟᱦᱟᱨᱮ ᱨᱟᱠᱟᱵ ᱦᱩᱭ ᱠᱚᱜ ᱛᱟᱢᱟ, ᱱᱤᱛᱚᱜ ᱫᱚ ᱵᱟᱝ᱾ ᱪᱮᱫᱟᱜ ᱥᱮ ᱱᱤᱛᱚᱜ 7-8 ᱵᱚᱪᱷᱚᱨ ᱟᱹᱠᱤᱱ ᱠᱤᱱ ᱥᱚᱝᱥᱟᱨ ᱠᱮᱜᱼᱟ, ᱱᱤᱛᱚᱜ ᱫᱚ ᱟᱹᱠᱤᱱᱟᱜ ᱛᱟᱞᱟᱨᱮ ᱞᱟᱹᱭ ᱨᱤᱱᱤᱡ ᱫᱚ ᱟᱢ ᱚᱠᱚᱭ ᱠᱟᱱᱟ? Who are you? ᱞᱚᱡᱡᱟ ᱞᱟᱜᱟ ᱫᱚᱨᱠᱟᱨ᱾ ᱦᱮᱸ, ᱟᱵᱚ ᱥᱟᱶᱛᱟ ᱥᱚᱢᱟᱡᱽ ᱨᱮᱱᱟᱜ ᱨᱩᱞᱥ ᱨᱮᱜᱩᱞᱮᱥᱚᱱ ᱡᱩᱫᱤ ᱵᱚᱱ ᱧᱮᱞ ᱞᱮᱠᱷᱟᱱ, ᱢᱤᱫᱴᱤᱡ ᱫᱤᱠᱩ ᱠᱩᱲᱤ ᱜᱤᱫᱽᱨᱟᱹ ᱟᱵᱚ ᱦᱚᱲ ᱠᱚᱲᱟ ᱴᱷᱮᱱ ᱡᱩᱫᱤ ᱵᱟᱯᱞᱟᱜ ᱟᱭ, ᱡᱟᱦᱟᱸᱭ ᱛᱮ ᱵᱟᱯᱞᱟᱭᱟ ᱥᱟᱱᱛᱟᱲ ᱠᱚᱲᱟ, ᱩᱱᱤ ᱴᱷᱮᱱ ᱫᱚ ᱟᱹᱜᱩ ᱜᱟᱱᱚᱜᱼᱟ ᱡᱚᱢ ᱡᱟᱹᱛᱤ ᱠᱟᱛᱮ᱾ ᱟᱨ ᱱᱚᱣᱟ ᱨᱮᱱᱟᱜ ᱵᱤᱪᱟᱹᱨ ᱜᱮ ᱡᱚᱢ ᱡᱟᱹᱛᱤ ᱠᱚ ᱢᱮᱛᱟᱜᱼᱟ᱾ ᱟᱨ ᱢᱮᱱᱠᱷᱟᱱ ᱡᱩᱫᱤ ᱟᱵᱚ ᱦᱚᱲ ᱠᱩᱲᱤ ᱜᱤᱫᱽᱨᱟᱹ ᱫᱤᱠᱩ ᱥᱚᱢᱟᱡᱽ ᱥᱮ ᱮᱴᱟᱜ ᱥᱚᱢᱟᱡᱽ ᱪᱷᱟᱹᱛᱤᱠ ᱨᱮ ᱪᱟᱞᱟᱜ ᱟᱭ, ᱚᱱᱟ ᱨᱮᱱᱟᱜ ᱮᱠᱢᱟᱛᱨᱚ ᱵᱤᱪᱟᱹᱨ ᱫᱚ ᱦᱩᱭᱩᱜ ᱠᱟᱱᱟ ᱵᱷᱟᱸᱰᱟᱱ, ᱡᱤᱣᱤᱫ ᱛᱮ ᱵᱷᱟᱸᱰᱟᱱ᱾ ᱥᱮᱫᱟᱭ ᱠᱷᱚᱱ ᱯᱨᱚᱴᱮᱥᱴ ᱮᱫ ᱛᱟᱦᱮᱱᱟᱹᱧ, ᱯᱨᱚᱴᱮᱥᱴ ᱟᱹᱧ ᱱᱤᱭᱟᱹ ᱠᱚ ᱡᱤᱱᱤᱥ᱾ ᱠᱚᱲᱟ ᱜᱤᱫᱽᱨᱟᱹ ᱡᱩᱫᱤ ᱡᱚᱠᱷᱚᱱ ᱵᱚᱞᱮ ᱚᱱᱮ ᱠᱚᱲᱟ ᱜᱤᱫᱽᱨᱟᱹ ᱡᱩᱫᱤ ᱠᱩᱲᱤ ᱟᱹᱜᱩᱭᱮᱭᱟ, ᱛᱟᱦᱚᱞᱮ ᱫᱚ ᱴᱷᱤᱠ ᱜᱮᱭᱟ, ᱩᱱᱤ ᱫᱚ ᱟᱯᱱᱟᱨᱮᱢ᱾ ᱟᱨ ᱡᱩᱫᱤ ᱠᱩᱲᱤ ᱡᱚᱠᱷᱚᱱ ᱮᱴᱟᱜ ᱡᱟᱹᱛ ᱨᱮ ᱪᱟᱞᱟᱜᱼᱟ, ᱛᱚᱠᱷᱚᱱ ᱫᱚ ᱩᱱᱤ ᱫᱚ ᱡᱤᱣᱮᱫ ᱛᱮ ᱵᱷᱟᱸᱰᱟᱱᱮᱢ᱾ ᱱᱤᱝᱠᱟᱱ ᱦᱩᱭᱩᱜ ᱠᱟᱱᱟ ᱟᱵᱚ ᱥᱟᱱᱛᱟᱞᱤ ᱨᱮᱱᱟᱜ, ᱱᱤᱭᱟᱹ ᱠᱟᱱᱟ ᱟᱵᱚ ᱥᱟᱱᱛᱟᱞᱤ ᱨᱮᱱᱟᱜ ᱦᱚᱸᱜᱼᱚᱭ ᱛᱟᱵᱚᱱ ᱟᱵᱚᱣᱟᱜ ᱪᱮᱫ ᱠᱚ ᱢᱮᱛᱟᱜᱼᱟ, ᱱᱤᱭᱚᱢ ᱨᱤᱛᱤ, ᱱᱚᱜᱼᱚᱭ ᱛᱟᱵᱚᱱ ᱨᱤᱛᱤ ᱵᱚᱞᱮ᱾ ᱮᱴᱟᱜ ᱦᱚᱲ ᱫᱚ ᱱᱤᱡᱮᱨ ᱨᱮᱱ ᱦᱚᱲ ᱫᱚᱢ ᱞᱮᱵᱮᱫ ᱩᱰᱩᱠ ᱫᱮ ᱠᱟᱱᱟ, ᱟᱨ ᱮᱴᱟᱜ ᱪᱷᱟᱹᱛᱤᱠ ᱡᱟᱹᱛ ᱫᱚ ᱚᱲᱟᱜ ᱨᱮᱢ ᱟᱹᱜᱩ ᱠᱟᱛᱮ ᱚᱱᱟ ᱪᱮᱫ ᱠᱨᱤᱥᱱᱚ ᱴᱷᱟᱠᱩᱨ, ᱠᱟᱹᱞᱤ ᱢᱚᱱᱫᱤᱨ ᱟᱨ ᱪᱮᱫ ᱠᱚᱢ ᱯᱩᱡᱟᱹ ᱦᱚᱪᱚᱭᱮᱫᱮ ᱠᱟᱱᱟ᱾ ᱚᱦᱚ, ᱵᱟ, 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 ᱦᱟᱭ ᱨᱮ ᱥᱟᱱᱛᱟᱞ ᱥᱩᱥᱟᱹᱨᱤᱭᱟᱹ ᱨᱮ, ᱟᱹᱰᱤ ᱥᱩᱥᱟᱹᱨᱤᱭᱟᱹ᱾ ᱦᱟᱭ ᱨᱮ, ᱦᱟᱭ ᱨᱮ, ᱟᱹᱰᱤ ᱱᱟᱯᱟᱭ, ᱟᱹᱰᱤ ᱱᱟᱯᱟᱭ᱾ ᱟᱯᱮ ᱡᱚᱠᱷᱚᱱ ᱤᱠᱩᱣᱟᱞ ᱵᱷᱟᱵᱮ ᱡᱚᱠᱷᱚᱱ ᱵᱟᱯᱮ ᱨᱚᱲ ᱫᱟᱲᱮᱭᱟᱜᱼᱟ ᱵᱟᱝ, ᱛᱟᱦᱚᱞᱮ ᱫᱚ ᱢᱤᱫ ᱦᱚᱲ ᱫᱚ ᱱᱤᱝᱠᱟ ᱠᱟᱛᱮ ᱫᱚ ᱟᱞᱚᱯᱮ ᱤᱱᱥᱟᱞᱴ ᱠᱚᱣᱟ, ᱵᱩᱡᱷᱟᱹᱣ? ᱛᱟᱦᱚᱞᱮ ᱟᱯᱮᱭᱟᱜ ᱦᱚᱸ ᱠᱳᱱᱳ ᱦᱚᱠ ᱵᱟᱹᱱᱩᱜ ᱛᱟᱯᱮᱭᱟ ᱡᱟᱦᱟᱸᱭ ᱵᱮᱯᱟᱨ ᱛᱮ ᱱᱤᱝᱠᱟ ᱨᱚᱲ ᱨᱮᱱᱟᱜ᱾ ᱡᱚᱠᱷᱚᱱ ᱟᱯᱮ ᱤᱠᱩᱣᱟᱞᱤᱴᱤ ᱡᱚᱠᱷᱚᱱ ᱯᱮ ᱧᱮᱞᱟ, ᱛᱚᱠᱷᱚᱱ ᱯᱮ ᱨᱚᱲᱟ᱾ ᱵᱷᱟᱹᱭ, ᱡᱚᱠᱷᱚᱱ ᱠᱩᱲᱤ ᱜᱤᱫᱽᱨᱟᱹ ᱡᱚᱠᱷᱚᱱ ᱮᱴᱟᱜ ᱡᱟᱹᱛ ᱨᱮ ᱪᱟᱞᱟᱜ ᱠᱟᱱᱟ, ᱛᱚᱠᱷᱚᱱ ᱫᱚ ᱟᱯᱮ ᱫᱚ ᱪᱮᱫ ᱯᱷᱟᱴᱟᱜ ᱠᱟᱱ ᱛᱟᱯᱮᱭᱟ? ᱚᱠᱟᱨᱮ ᱫᱷᱟᱲᱟ ᱦᱟᱹᱥᱩᱭᱮᱫ ᱯᱮᱭᱟ? ᱡᱚᱛᱚ ᱦᱚᱲ, ᱥᱟᱱᱛᱟᱲ ᱨᱮᱱ ᱡᱚᱛᱚ ᱦᱚᱲᱤᱧ ᱢᱮᱛᱟ ᱠᱚ ᱠᱟᱱᱟ ᱱᱤᱭᱟᱹ ᱫᱚ᱾